ᱱᱚᱜᱼᱚᱭ ᱡᱮ ᱱᱩᱭ ᱵᱟᱹᱵᱩ ᱱᱚᱣᱟᱭ ᱞᱟᱹᱭ ᱠᱮᱫᱟ ᱵᱟᱝ, ᱡᱮ ᱟᱵᱚᱨᱮᱱ ᱵᱚᱸᱜᱟ ᱵᱩᱨᱩ ᱫᱚ ᱚᱠᱟ ᱨᱮᱠᱚ ᱛᱟᱦᱮᱱ ᱠᱟᱱᱟ? ᱫᱟᱨᱮ ᱵᱩᱴᱟᱹ ᱨᱮᱠᱚ ᱛᱟᱦᱮᱱ ᱠᱟᱱᱟ, ᱡᱟᱦᱮᱨ ᱨᱮᱠᱚ ᱛᱟᱦᱮᱱ ᱠᱟᱱᱟ, ᱥᱟᱨᱡᱚᱢ ᱫᱟᱨᱮ ᱨᱮ᱾ ᱟᱨ ᱩᱱᱠᱩᱣᱟᱜ ᱤᱭᱟᱹ ᱫᱚ ᱪᱮᱫ ᱠᱟᱱ ᱛᱟᱠᱚᱣᱟ? ᱪᱷᱟᱫᱽ ᱫᱚ ᱠᱟᱱ ᱛᱟᱠᱚᱣᱟ ᱥᱮᱨᱢᱟ᱾ ᱦᱮᱸ, ᱢᱮᱱ ᱫᱟᱠᱚ ᱡᱮ ᱚᱢᱱᱤᱯᱨᱮᱡᱮᱱᱴ ᱠᱚ ᱞᱟᱹᱭ ᱫᱟ, ᱥᱚᱨᱵᱚᱛᱨᱚ ᱵᱤᱨᱟᱡᱚᱢᱟᱱ ᱵᱟᱝᱞᱟ ᱛᱮᱠᱚ ᱞᱟᱹᱭᱟ᱾ ᱛᱚ ᱟᱵᱚᱨᱮᱱ ᱢᱮᱱ ᱫᱟᱵᱚᱱ ᱢᱟᱨᱟᱝ ᱵᱩᱨᱩ, ᱛᱚ ᱢᱟᱨᱟᱝ ᱵᱩᱨᱩ ᱤᱧ ᱥᱮᱱ ᱞᱮᱱᱟ ᱚᱱᱟ ᱤᱭᱟᱹᱨᱮ, ᱵᱟᱨᱱᱤ ᱜᱷᱟᱴ᱾ ᱤᱧ ᱵᱟᱭ ᱜᱚᱛᱚ ᱞᱮᱱ ᱥᱚᱢᱚᱭ ᱡᱚᱠᱷᱚᱱ ᱡᱟᱝ ᱵᱟᱦᱟᱧ ᱥᱮᱱ ᱞᱮᱱᱟ ᱵᱟᱝ, ᱟᱫᱚ ᱠᱚ ᱩᱫᱩᱜ ᱟᱹᱧ ᱠᱟᱱᱟ ᱢᱤᱫᱴᱟᱝ ᱚᱲᱟᱜ 10 ᱯᱷᱩᱴ ᱵᱟᱭ 10 ᱯᱷᱩᱴ, ᱢᱮᱱ ᱫᱟᱠᱚ ᱱᱚᱣᱟ ᱫᱚ ᱢᱟᱨᱟᱝ ᱵᱩᱨᱩ ᱢᱚᱱᱫᱤᱨ ᱞᱮ ᱵᱮᱱᱟᱣ ᱮᱫᱟ᱾ ᱟᱫᱚᱧ ᱢᱮᱛᱟᱭ ᱠᱟᱱᱟ, ᱦᱮᱸᱫᱟ ᱦᱳ, ᱢᱟᱨᱟᱝ ᱵᱩᱨᱩ ᱫᱚ 10 ᱯᱷᱩᱴ 10 ᱯᱷᱩᱴ ᱨᱮᱫᱚᱭ ᱥᱟᱦᱚᱵᱟ? ᱡᱩᱫᱤ 10 ᱯᱷᱩᱴ 10 ᱯᱷᱩᱴ ᱨᱮ ᱢᱟᱨᱟᱝ ᱵᱩᱨᱩ ᱯᱮ ᱥᱟᱢᱵᱟᱣᱮᱭᱟ, ᱛᱟᱦᱚᱞᱮ ᱜᱩᱲᱩ ᱯᱩᱴᱩᱞᱩ ᱠᱟᱪᱟ ᱠᱩᱪᱟᱹ ᱠᱟᱛᱮ ᱥᱟᱢᱵᱟᱣ ᱦᱩᱭᱩᱜᱼᱟ, ᱛᱟᱦᱚᱞᱮ ᱢᱟᱨᱟᱝ ᱮ ᱛᱟᱦᱮᱱᱟ? ᱥᱟᱹᱨᱤ ᱫᱷᱚᱨᱚᱢ ᱠᱳᱰ ᱠᱚᱢᱤᱴᱤ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱶᱛᱮ ᱯᱨᱚᱯᱷᱮᱥᱟᱨ ᱮᱥᱳᱥᱤᱭᱮᱥᱚᱱ, ᱟᱭᱢᱟ ᱜᱚᱱᱚᱴᱷᱚᱱ ᱨᱮᱱ ᱥᱟᱱᱟᱢ ᱠᱚ, ᱥᱟᱶᱛᱮ ᱥᱚᱱᱢᱟᱱᱤᱭᱚ ᱮᱢᱮᱞᱮ ᱥᱟᱨ, ᱟᱵᱚᱨᱮᱱ ᱵᱤᱥᱤᱥᱴᱚ ᱥᱤᱠᱠᱷᱟᱵᱤᱫ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱᱢᱟᱱ ᱡᱚᱦᱟᱨ᱾ ᱟᱨ ᱚᱱᱟ ᱥᱟᱶ ᱥᱟᱶᱛᱮ ᱥᱟᱢᱟᱝ ᱥᱮᱫ ᱨᱮ ᱡᱟᱦᱟᱸᱭ ᱠᱚᱯᱮ ᱫᱩᱲᱩᱵ ᱟᱠᱟᱱᱟ, ᱟᱭᱢᱟ ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱢᱟᱹᱡᱷᱤ ᱦᱚᱯᱚᱱ ᱠᱚ, ᱭᱩ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱥᱟᱱᱟᱢ ᱠᱚᱜᱮ ᱡᱚᱛᱷᱟᱛ ᱴᱷᱟᱶ ᱨᱮ ᱛᱟᱦᱮᱱᱟ ᱜᱩᱱᱢᱟᱱ ᱡᱚᱦᱟᱨ ᱟᱨ ᱥᱟᱭ ᱥᱟᱭ ᱥᱟᱨᱦᱟᱣ᱾ ᱟᱵᱚ ᱟᱹᱰᱤ ᱜᱟᱹᱠᱷᱩᱲᱟᱱ ᱦᱚᱲ ᱠᱚ ᱥᱮᱴᱮᱨ ᱟᱠᱟᱱ ᱛᱟᱵᱚᱱᱟ᱾ ᱟᱵᱚᱣᱟᱜ ᱥᱟᱹᱨᱤ ᱫᱷᱚᱨᱚᱢ ᱤᱫᱤ ᱠᱟᱛᱮ ᱠᱚ ᱪᱟᱨᱪᱟᱭᱟ, ᱟᱹᱰᱤ ᱟᱭᱢᱟ ᱫᱟᱢᱟᱱ ᱠᱟᱛᱷᱟ ᱠᱚ ᱞᱟᱹᱭᱟ ᱦᱟᱸᱜ᱾ ᱥᱟᱱᱟᱢ ᱠᱟᱛᱷᱟ ᱠᱚ ᱞᱩᱛᱩᱨ ᱨᱮ ᱨᱮᱵᱮᱫ ᱫᱚᱦᱚ ᱨᱮᱱᱟᱜ ᱞᱟᱹᱠᱛᱤ ᱢᱮᱱᱟᱜᱼᱟ, ᱚᱱᱛᱚᱨ ᱢᱚᱱᱮ ᱡᱤᱣᱤ ᱨᱮ ᱫᱤᱥᱟᱹ ᱫᱚᱦᱚ ᱨᱮᱱᱟᱜ ᱞᱟᱹᱠᱛᱤ ᱢᱮᱱᱟᱜᱼᱟ, ᱪᱟᱨᱪᱟ ᱨᱮᱱᱟᱜ ᱞᱟᱹᱠᱛᱤ ᱢᱮᱱᱟᱜᱼᱟ, ᱯᱟᱥᱱᱟᱣ ᱨᱮᱱᱟᱜ ᱞᱟᱹᱠᱛᱤ ᱢᱮᱱᱟᱜᱼᱟ᱾ ভালো লাগছে, বারো কথা, ভালো লাগছে যে আজকের এই মঞ্চে আমরা এই আন্তর্জাতিক সারি ধরম হেলমেলে আমরা বেশ কিছু বিশিষ্ট ব্যক্তিদের পেয়েছি, যেমন ক্যালকাটা ইউনিভার্সিটির কম্পারেটিভ ইন্ডিয়ান ল্যাঙ্গুয়েজ অ্যান্ড লিটারেচারের এইচওডি রয়েছেন ক্যালকাটা ইউনিভার্সিটির, সঙ্গে রয়েছেন ডাক্তার সুশীল হাঁসদা, যিনি এক্স আইসি, সঙ্গে রয়েছেন প্রফেসর পার্সাল কিস্কু এবং প্রফেসর আরাধনা মুর্মু, বেশ কিছু শিক্ষাবিদ যুক্ত রয়েছেন। এটাতে ভালো লাগলো। ᱥᱟᱹᱨᱤ ᱠᱟᱛᱷᱟ ᱢᱮᱱᱛᱮ ᱡᱩᱫᱤ ᱵᱚᱱ ᱧᱮᱞᱟ, ᱵᱮᱥ ᱠᱤᱪᱷᱩ ᱯᱩᱛᱷᱤ ᱯᱚᱛᱚᱵ ᱢᱮᱱᱟᱜᱼᱟ, ᱡᱟᱦᱟᱸ ᱯᱩᱛᱷᱤ ᱯᱚᱛᱚᱵ ᱫᱚ ᱮᱠᱷᱮᱱ ᱡᱮ ᱟᱵᱚᱨᱮᱱ ᱥᱟᱱᱛᱟᱲ ᱠᱚ ᱚᱞ ᱠᱟᱫᱟ ᱥᱟᱹᱨᱤ ᱫᱷᱚᱨᱚᱢ ᱨᱮᱱᱟᱜ ᱠᱟᱛᱷᱟ, ᱡᱟᱦᱟᱸ ᱫᱷᱚᱨᱚᱢ ᱫᱚ ᱡᱚᱛᱚ ᱠᱷᱚᱱ ᱢᱟᱨᱮ ᱠᱟᱱᱟ, ᱡᱟᱦᱟᱸ ᱫᱷᱚᱨᱚᱢ ᱫᱚ ᱡᱚᱛᱚ ᱠᱷᱚᱱ ᱥᱚᱨᱮᱥ ᱫᱷᱚᱨᱚᱢ ᱠᱟᱱᱟ, ᱚᱱᱟ ᱨᱮᱱᱟᱜ ᱠᱟᱛᱷᱟ ᱡᱮᱢᱚᱱ ᱟᱵᱚ ᱡᱚᱢᱥᱤᱢ ᱵᱤᱱᱛᱤ ᱨᱮᱵᱚᱱ ᱧᱮᱞ ᱮᱫᱟ, ᱡᱮᱢᱚᱱ ᱟᱵᱚ ᱢᱚᱦᱟᱠᱚᱵᱤ ᱡᱟᱦᱟᱸᱭ ᱠᱟᱱᱟᱭ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱫᱚ ᱞᱤᱴᱟᱹ ᱜᱚᱰᱮᱛ ᱟᱨ ᱥᱟᱹᱨᱤ ᱫᱷᱚᱨᱚᱢ ᱥᱮᱨᱮᱧ ᱯᱩᱛᱷᱤ ᱥᱮ ᱤᱥᱨᱚᱲ, ᱦᱮᱸ, ᱱᱤᱭᱟᱹ ᱠᱚᱨᱮ ᱡᱮᱢᱚᱱ ᱚᱞ ᱵᱤᱞ ᱢᱮᱱᱟᱜᱼᱟ, ᱡᱮᱢᱚᱱ ᱟᱵᱚᱣᱟᱜ ᱡᱟᱦᱟᱸᱭ ᱠᱚ ᱠᱟᱨᱟᱢ ᱜᱩᱨᱩ ᱠᱟᱱᱟ ᱠᱚ, ᱩᱱᱠᱩᱣᱟᱜ ᱵᱤᱱᱛᱤ ᱵᱟᱠᱷᱮᱲ ᱠᱚᱨᱮ ᱟᱵᱚᱣᱟᱜ ᱫᱷᱚᱨᱚᱢ ᱠᱚᱨᱚᱢ ᱨᱮᱱᱟᱜ ᱠᱟᱛᱷᱟ ᱵᱚᱱ ᱧᱮᱞ ᱮᱫᱟ, ᱟᱸᱡᱚᱢ ᱮᱫᱟ ᱵᱚᱱ, ᱪᱟᱨᱪᱟᱭ ᱮᱫᱟ ᱵᱚᱱ᱾ ᱚᱱᱠᱟ ᱜᱮ ᱡᱩᱫᱤ ᱵᱚᱱ ᱧᱮᱞᱟ, ᱟᱹᱰᱤ ᱢᱟᱨᱟᱝ, ᱟᱹᱰᱤ ᱧᱩᱛᱩᱢᱟᱱ ᱮᱱᱛᱷᱨᱳᱯᱳᱞᱚᱡᱤᱥᱴ ᱡᱟᱦᱟᱸ ᱫᱚ ᱠᱟᱱᱟᱭ ᱥᱴᱤᱯᱷᱮᱱ ᱯᱷᱟᱝᱠᱩ, ᱩᱱᱤᱭᱟᱜ ᱡᱟᱦᱟᱸ ᱠᱟᱛᱷᱟ ᱠᱟᱱᱟ, ᱯᱷᱟᱝᱠ ᱩᱪᱪᱟᱨᱚᱱ ᱠᱟᱱᱟ ᱟᱥᱚᱞᱮ ᱛᱮ, The Origin of Man and His Culture, ᱚᱱᱟ ᱡᱟᱦᱟᱸ ᱯᱩᱛᱷᱤ ᱠᱟᱱᱟ᱾ ᱮᱵᱚᱝ ᱥᱟᱶ ᱥᱟᱶ ᱡᱩᱫᱤ ᱵᱚᱱ ᱧᱮᱞᱟ, ᱟᱹᱰᱤ ᱧᱩᱛᱩᱢᱟᱱ ᱢᱤᱫᱴᱮᱱ ᱱᱟᱜᱟᱢᱤᱭᱟᱹ ᱢᱮᱱᱟᱭᱟ, ᱩᱱᱤᱭᱟᱜ ᱧᱩᱛᱩᱢ ᱠᱟᱱᱟ ᱱᱤᱦᱟᱨ ᱨᱚᱧᱡᱚᱱ ᱨᱟᱭ᱾ ᱛᱚ ᱩᱱᱠᱤᱱᱟᱜ ᱡᱟᱦᱟᱸ ᱯᱩᱛᱷᱤ ᱠᱟᱱᱟ, ᱚᱱᱟ ᱯᱩᱛᱷᱤ ᱨᱮ ᱩᱱᱠᱤᱱ ᱯᱩᱥᱴᱟᱹ ᱥᱟᱺᱦᱤᱡ ᱠᱤᱱ ᱚᱞ ᱟᱠᱟᱫᱟ ᱡᱮ ᱱᱚᱜᱼᱚᱭ ᱡᱟᱦᱟᱸ ᱟᱨᱡᱚ ᱥᱚᱵᱷᱚᱛᱟ, ᱚᱱᱟ ᱟᱨᱡᱚ ᱥᱚᱵᱷᱚᱛᱟ ᱠᱷᱚᱱ ᱦᱟᱡᱟᱨ ᱦᱟᱡᱟᱨ ᱥᱮᱨᱢᱟ ᱢᱟᱲᱟᱝ ᱨᱮ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱢ ᱠᱚᱣᱟᱜ ᱫᱷᱚᱨᱚᱢ ᱨᱮᱱᱟᱜ ᱪᱟᱨᱪᱟᱣ, ᱟᱵᱚ ᱫᱷᱚᱨᱚᱢ ᱨᱮᱱᱟᱜ ᱟᱹᱨᱤᱪᱟᱹᱞᱤ, ᱱᱤᱭᱟᱢ ᱱᱮᱢᱟᱪᱟᱨ ᱟᱹᱰᱤ ᱥᱮᱫᱟᱭ ᱠᱷᱚᱱ ᱜᱮ ᱡᱤᱭᱟᱹᱲ ᱨᱟᱠᱟᱵ ᱞᱮᱱᱟ᱾ ᱡᱮ ᱦᱤᱞᱳᱜ ᱠᱷᱚᱱ ᱪᱟᱥᱵᱟᱥ ᱨᱮᱱᱟᱜ ᱮᱛᱚᱦᱚᱵ ᱟᱠᱟᱱᱟ, ᱟᱵᱚ ᱥᱟᱱᱛᱟᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱥᱤᱨᱡᱟᱹᱣ ᱩᱱ ᱠᱷᱚᱱ ᱢᱮᱱᱟᱜᱼᱟ᱾ ᱟᱵᱚ ᱵᱚᱱ ᱵᱟᱲᱟᱭᱟ, ᱟᱸᱡᱚᱢ ᱟᱠᱟᱫᱟ ᱵᱚᱱ᱾ ᱟᱨ ᱱᱚᱣᱟ ᱥᱟᱹᱨᱤ ᱫᱷᱚᱨᱚᱢ ᱟᱹᱰᱤ ᱫᱩᱠ ᱨᱮᱱᱟᱜ ᱠᱟᱛᱷᱟ, ᱱᱤᱛ ᱦᱟᱹᱵᱤᱡ ᱛᱮ ᱡᱟᱦᱟᱸ ᱫᱚ ᱫᱷᱚᱨᱚᱢ ᱠᱳᱰ ᱨᱮᱱᱟᱜ ᱠᱟᱛᱷᱟ ᱠᱚ ᱢᱮᱱᱟ, ᱚᱱᱟ ᱫᱷᱚᱨᱚᱢ ᱠᱳᱰ ᱟᱹᱣᱨᱤ ᱵᱚᱱ ᱧᱟᱢᱟ᱾ ᱚᱱᱟ ᱧᱟᱢ ᱨᱮᱱᱟᱜ ᱞᱟᱹᱠᱛᱤ ᱢᱮᱱᱟᱜᱼᱟ, ᱟᱨ ᱚᱱᱟ ᱞᱟᱹᱜᱤᱫ ᱜᱮ ᱡᱩᱢᱤᱫ ᱨᱮᱱᱟᱜ ᱞᱟᱹᱠᱛᱤ ᱢᱮᱱᱟᱜᱼᱟ, ᱚᱱᱟ ᱞᱟᱹᱜᱤᱫ ᱜᱮ ᱞᱟᱹᱲᱦᱟᱹᱭ ᱨᱮᱱᱟᱜ ᱞᱟᱹᱠᱛᱤ ᱢᱮᱱᱟᱜᱼᱟ᱾ ᱪᱮᱫ ᱵᱚᱱ ᱟᱨᱡᱟᱣᱟ, ᱪᱮᱫ ᱵᱚᱱ ᱧᱟᱢᱟ ᱡᱩᱫᱤ ᱱᱚᱣᱟ ᱥᱟᱹᱨᱤ ᱫᱷᱚᱨᱚᱢ ᱡᱩᱫᱤ ᱠᱳᱰ ᱟᱵᱚ ᱵᱚᱱ ᱧᱟᱢᱟ? ᱟᱭᱢᱟ ᱦᱚᱲ ᱠᱚ ᱢᱮᱱᱟ, ᱩᱠᱩᱨ, ᱱᱚᱜᱼᱚᱭ ᱛᱚ ᱥᱮᱫᱟᱭ ᱠᱷᱚᱡ ᱢᱮᱱᱟᱜ ᱵᱚᱱᱟ, ᱫᱷᱚᱨᱚᱢ ᱛᱚ ᱚᱠᱟᱨᱮ ᱵᱟᱵᱚᱱ ᱚᱞ ᱠᱟᱫᱟ, ᱟᱫᱟᱨᱥ, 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 ᱪᱮᱫ ᱫᱚ ᱵᱟᱝ ᱪᱤᱠᱟᱹᱣ ᱠᱟᱱᱟ? ᱚᱞᱚᱜ ᱯᱟᱲᱦᱟᱣ ᱨᱮᱱᱟᱜ ᱫᱟᱣ ᱵᱚᱱ ᱧᱟᱢ ᱠᱟᱫᱟ, ᱥᱴᱟᱭᱯᱮᱱᱰ ᱵᱚᱱ ᱧᱟᱢ ᱠᱟᱫᱟ, ᱵᱩᱠ ᱜᱨᱟᱱᱴ ᱵᱚᱱ ᱧᱟᱢ ᱠᱟᱫᱟ, ᱫᱷᱚᱨᱚᱢ ᱫᱚ ᱪᱮᱫ ᱞᱟᱹᱜᱤᱫ? ᱫᱷᱚᱨᱚᱢ ᱪᱷᱟᱲᱟ ᱠᱤ ᱵᱟᱧᱪᱟᱣ ᱵᱟᱹᱱᱩᱜᱼᱟ? ᱫᱷᱚᱨᱚᱢ ᱫᱚ ᱟᱹᱰᱤ ᱢᱟᱨᱟᱝ ᱡᱤᱱᱤᱥ ᱠᱟᱱᱟ, ᱚᱱᱟ ᱫᱚ ᱢᱚᱱᱮ ᱨᱮᱱᱟᱜ ᱡᱤᱱᱤᱥ ᱠᱟᱱᱟ᱾ ᱵᱟᱨᱭᱟ ᱡᱤᱱᱤᱥ ᱛᱮ ᱢᱤᱫᱴᱮᱱ ᱥᱟᱶᱛᱟ ᱵᱟᱧᱪᱟᱣ ᱛᱟᱦᱮᱱᱟ, ᱥᱟᱶᱛᱟ ᱨᱮᱱ ᱢᱟᱹᱱᱢᱤ ᱠᱚ ᱵᱟᱧᱪᱟᱣ ᱛᱟᱦᱮᱱᱟ᱾ ᱚᱱᱟ ᱫᱚ ᱢᱤᱫᱴᱮᱱ ᱫᱚ ᱦᱩᱭᱩᱜ ᱠᱟᱱᱟ ᱞᱮᱝᱜᱩᱭᱮᱡᱽ, ᱡᱟᱦᱟᱸ ᱫᱚᱠᱚ ᱢᱮᱛᱟᱜ ᱠᱟᱱᱟ ᱟᱵᱚᱣᱟᱜ ᱡᱟᱦᱟᱸ ᱫᱚ ᱡᱟᱱᱟᱢ ᱟᱲᱟᱝ ᱥᱟᱱᱛᱟᱲᱤ ᱨᱚᱲ, ᱨᱚᱲ ᱠᱷᱟᱱ ᱜᱮ ᱯᱮᱲᱟ᱾ ᱚᱱᱟᱭ ᱵᱟᱧᱪᱟᱣ ᱫᱚᱦᱚ ᱟᱠᱟᱫ ᱵᱚᱱᱟ᱾ ᱟᱨ ᱢᱤᱫᱴᱮᱱ ᱡᱤᱱᱤᱥ ᱟᱵᱚ ᱥᱟᱶᱛᱟᱭ ᱵᱟᱧᱪᱟᱣ ᱫᱚᱦᱚ ᱟᱠᱟᱫᱮᱭᱟ, ᱡᱟᱦᱟᱸ ᱫᱚ ᱵᱟᱵᱚᱱ ᱧᱮᱞ ᱧᱟᱢ ᱮᱫᱟ, ᱢᱮᱱᱠᱷᱟᱱ ᱚᱱᱟ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ, ᱟᱵᱚᱣᱟᱜ ᱱᱮᱭᱟᱢ ᱱᱮᱢᱟᱪᱟᱨ, ᱟᱵᱚᱣᱟᱜ ᱞᱟᱹᱭ ᱞᱟᱠᱪᱟᱨ, ᱡᱟᱦᱟᱸ ᱫᱚ ᱠᱟᱱᱟ ᱫᱷᱚᱨᱚᱢ ᱠᱷᱚᱱ ᱦᱮᱡ ᱠᱟᱱᱟ, ᱥᱟᱹᱨᱤ ᱫᱷᱚᱨᱚᱢ ᱠᱷᱚᱱ᱾ ᱮᱱᱛᱮ ᱠᱷᱟᱱ ᱥᱟᱹᱨᱤ ᱫᱷᱚᱨᱚᱢ ᱛᱤᱦᱤᱧ ᱞᱟᱹᱠᱛᱤ ᱯᱟᱲᱟᱣ ᱠᱟᱱᱟ, ᱛᱤᱦᱤᱧ ᱞᱟᱹᱠᱛᱤ ᱯᱟᱲᱟᱣ ᱠᱟᱱᱟ ᱥᱟᱹᱨᱤ ᱫᱷᱚᱨᱚᱢ ᱨᱮᱱᱟᱜ ᱫᱷᱚᱨᱚᱢ ᱠᱳᱰ ᱪᱟᱹᱭ᱾ ᱪᱮᱫᱟᱜ ᱪᱟᱹᱭ? ᱟᱹᱰᱤ ᱵᱚᱱ ᱟᱸᱫᱳᱲ ᱮᱫᱟ, ᱟᱹᱰᱤ ᱵᱚᱱ ᱟᱸᱫᱳᱲ ᱮᱫᱟ, ᱟᱹᱰᱤ ᱨᱮᱞ ᱨᱳᱠᱳ, ᱥᱚᱲᱚᱠ ᱨᱳᱠᱳ, ᱪᱮᱫ ᱟᱹᱰᱤ ᱢᱟᱨᱟᱝ ᱰᱤᱢᱟᱱᱰ᱾ ᱟᱵᱚᱣᱟᱜ ᱥᱤᱠᱷᱱᱟᱹᱛ ᱡᱟᱦᱟᱸ ᱠᱟᱱᱟ, ᱥᱮᱯᱟᱨᱮᱴ ᱮᱰᱩᱠᱮᱥᱚᱱ ᱵᱳᱨᱰ ᱪᱟᱹᱭ᱾ ᱟᱨᱮ ᱵᱷᱟᱭ, ᱠᱚᱱᱥᱴᱤᱴᱤᱭᱩᱥᱚᱱ ᱚᱞ ᱢᱮᱱᱟᱜᱼᱟ, ᱠᱚᱱᱥᱴᱤᱴᱤᱭᱩᱥᱚᱱ ᱨᱮ ᱚᱞ ᱢᱮᱱᱟᱜᱼᱟ, ᱟᱨᱴᱤᱠᱮᱞ 30ᱮᱨ 1, 30ᱮᱨ 2, ᱯᱩᱥᱴᱟᱹ ᱥᱟᱺᱦᱤᱡ ᱚᱞ ᱢᱮᱱᱟᱜᱼᱟ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ ᱠᱟᱱᱟ ᱠᱚ, ᱮᱠᱮᱱ ᱞᱤᱝᱜᱩᱭᱤᱥᱴᱤᱠ ᱢᱟᱭᱱᱚᱨᱤᱴᱤ ᱫᱚ ᱵᱟᱝ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ ᱠᱟᱱᱟ ᱠᱚ, ᱩᱱᱠᱩ ᱟᱠᱚ ᱞᱮᱠᱟᱛᱮ ᱟᱠᱚᱣᱟᱜ ᱮᱰᱩᱠᱮᱥᱚᱱ ᱵᱳᱨᱰ ᱠᱚ ᱛᱮᱭᱟᱨ ᱫᱟᱲᱮᱭᱟᱜᱼᱟ, ᱟᱠᱚᱣᱟᱜ ᱥᱠᱩᱞ ᱠᱚᱞᱮᱡᱽ ᱠᱚ ᱛᱮᱭᱟᱨ ᱫᱟᱲᱮᱭᱟᱜᱼᱟ, ᱯᱩᱛᱷᱤ ᱯᱚᱛᱚᱵ ᱠᱚ ᱚᱞ ᱵᱮᱞ ᱫᱟᱲᱮᱭᱟᱜᱼᱟ᱾ ᱟᱵᱚ ᱫᱚ ᱠᱟᱱᱟ ᱵᱚᱱ ᱞᱤᱝᱜᱩᱭᱤᱥᱴᱤᱠ ᱢᱟᱭᱱᱚᱨᱤᱴᱤ ᱢᱟ ᱠᱟᱱ ᱜᱮ, ᱚᱱᱟ ᱥᱟᱶ ᱥᱟᱶᱛᱮ ᱟᱵᱚ ᱠᱟᱱᱟ ᱵᱚᱱ ᱨᱤᱞᱤᱡᱤᱭᱟᱥ ᱢᱟᱭᱱᱚᱨᱤᱴᱤ᱾ ᱪᱮᱫᱟᱜ ᱵᱟᱵᱚᱱ ᱧᱟᱢ ᱮᱫᱟ? ᱧᱟᱢ ᱟᱵᱚᱱ ᱮᱱ ᱦᱤᱞᱳᱜ ᱜᱮ, ᱡᱮ ᱦᱤᱞᱳᱜ ᱥᱟᱹᱨᱤ ᱫᱷᱚᱨᱚᱢ ᱠᱳᱰ ᱠᱚᱢᱤᱴᱤ ᱟᱵᱚ ᱥᱤᱠᱨᱤᱛᱤ ᱵᱚᱱ ᱧᱟᱢᱟ᱾ ᱟᱯᱮ ᱯᱮ ᱵᱟᱲᱟᱭᱟ, ᱯᱨᱚᱛᱮᱠ ᱥᱮᱨᱢᱟ, ᱯᱨᱚᱛᱮᱠᱴᱟ ᱯᱷᱤᱱᱟᱱᱥᱤᱭᱟᱞ ᱤᱭᱟᱨ ᱨᱮ ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱟᱹᱰᱤ ᱡᱟᱹᱥᱛᱤ ᱜᱟᱱ ᱴᱟᱠᱟ ᱢᱟᱭᱱᱚᱨᱤᱴᱤ ᱰᱮᱵᱷᱞᱚᱯᱢᱮᱱᱴ ᱞᱟᱹᱜᱤᱫ ᱠᱷᱚᱨᱚᱪᱟ᱾ ᱱᱚᱰᱮ ᱚᱞ ᱢᱮᱱᱟᱜᱼᱟ, 2022-23 5020 ᱠᱳᱴᱤ ᱴᱟᱠᱟ ᱥᱚᱝᱠᱷᱟᱞᱚᱜᱷᱩ ᱵᱟᱡᱮᱴ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ᱾ ᱟᱵᱚ ᱞᱟᱹᱜᱤᱫ ᱛᱤᱱᱟᱹᱜ? ᱢᱤᱫ ᱯᱚᱭᱥᱟ ᱵᱟᱹᱱᱩᱜᱼᱟ᱾ ᱪᱮᱫᱟᱜ ᱵᱟᱹᱱᱩᱜᱼᱟ? ᱠᱟᱨᱚᱱ ᱟᱵᱚ ᱨᱤᱞᱤᱡᱤᱭᱟᱥ ᱢᱟᱭᱱᱚᱨᱤᱴᱤ ᱵᱟᱝ ᱠᱟᱱᱟ ᱵᱚᱱ, ᱟᱵᱚ ᱫᱚ ᱞᱤᱝᱜᱩᱭᱤᱥᱴᱤᱠ ᱢᱟᱭᱱᱚᱨᱤᱴᱤ ᱠᱟᱱᱟ ᱵᱚᱱ᱾ ᱮᱱᱛᱮ ᱠᱷᱟᱱ ᱞᱟᱹᱠᱛᱤ ᱢᱮᱱᱟᱜᱼᱟ ᱨᱤᱞᱤᱡᱤᱭᱟᱥ ᱢᱟᱭᱱᱚᱨᱤᱴᱤ ᱞᱟᱹᱜᱤᱫ ᱟᱵᱚ ᱫᱷᱚᱨᱚᱢ ᱠᱳᱰ ᱨᱮᱱᱟᱜ᱾ ᱟᱵᱚ ᱟᱨᱚ ᱟᱭᱢᱟ ᱢᱮᱱᱟᱜᱼᱟ, ᱜᱚᱵᱷᱚᱨᱱᱢᱮᱱᱴ ᱡᱟᱦᱟᱸ ᱛᱤᱱᱟᱹᱜ ᱯᱷᱮᱥᱤᱞᱤᱴᱤ ᱢᱮᱱᱟᱜᱼᱟ, 12 ᱜᱚᱴᱮᱱ ᱯᱷᱮᱥᱤᱞᱤᱴᱤᱡ ᱠᱚ ᱧᱟᱢ ᱮᱫᱟ ᱩᱱᱠᱩ ᱡᱟᱦᱟᱸᱭ ᱨᱤᱞᱤᱡᱤᱭᱟᱥ ᱢᱟᱭᱱᱚᱨᱤᱴᱤ ᱠᱟᱱᱟ ᱠᱚ᱾ ᱟᱯᱮ ᱜᱩᱜᱩᱞ ᱨᱮᱯᱮ ᱧᱮᱞ ᱫᱟᱲᱮᱭᱟᱜᱼᱟ᱾ ᱢᱮᱱᱠᱷᱟᱱ ᱟᱵᱚ ᱞᱟᱹᱜᱤᱫ ᱫᱚ ᱢᱤᱫᱴᱮᱱ ᱦᱚᱸ ᱚᱱᱟ ᱜᱚᱵᱷᱚᱨᱱᱢᱮᱱᱴ ᱯᱷᱮᱥᱤᱞᱤᱴᱤᱡ ᱵᱟᱹᱱᱩᱜᱼᱟ᱾ ᱟᱭᱢᱟ ᱜᱚᱴᱮᱱ ᱥᱠᱩᱞ ᱠᱚᱞᱮᱡᱽ ᱮᱠᱮᱱ ᱨᱤᱞᱤᱡᱤᱭᱟᱥ ᱪᱮᱛᱟᱱ ᱨᱮ ᱵᱮᱱᱟᱣ ᱠᱟᱱᱟ᱾ ᱧᱩᱛᱩᱢ ᱵᱟᱹᱧ ᱞᱟᱹᱭᱟ, ᱚᱠᱛᱚ ᱠᱚᱢ ᱜᱮᱭᱟ, ᱟᱵᱚᱨᱮᱱ ᱟᱹᱰᱤ ᱫᱟᱢᱟᱱ ᱫᱟᱢᱟᱱ ᱦᱚᱲ ᱢᱮᱱᱟᱜ ᱠᱚᱣᱟ, ᱫᱟᱢᱟᱱ ᱫᱟᱢᱟᱱ ᱠᱟᱛᱷᱟ ᱢᱮᱱᱟᱜᱼᱟ᱾ ᱡᱩᱫᱤ ᱵᱚᱱ ᱧᱮᱞᱟ, ᱰᱟᱠᱛᱟᱨ ᱟᱵᱩᱞ ᱦᱚᱠ ᱩᱨᱫᱩ ᱤᱭᱩᱱᱤᱵᱷᱟᱨᱥᱤᱴᱤ, ᱚᱱᱟ ᱢᱮᱱᱟᱜᱼᱟ ᱚᱱᱫᱷᱨᱚ ᱯᱨᱚᱫᱮᱥ ᱨᱮ, ᱢᱚᱣᱞᱟᱱᱟ ᱟᱡᱟᱫ ᱱᱮᱥᱱᱟᱞ ᱩᱨᱫᱩ ᱤᱭᱩᱱᱤᱵᱷᱟᱨᱥᱤᱴᱤ᱾ ᱱᱚᱣᱟ ᱡᱚᱛᱚ ᱨᱤᱞᱤᱡᱤᱭᱟᱥ ᱢᱟᱭᱱᱚᱨᱤᱴᱤ ᱠᱷᱟᱹᱛᱤᱨ ᱠᱚ ᱧᱟᱢ ᱮᱫᱟ᱾ ᱟᱵᱚ ᱠᱤ ᱵᱟᱵᱚᱱ ᱧᱟᱢ ᱠᱮᱭᱟ? ᱧᱟᱢ ᱠᱮᱭᱟ ᱵᱚᱱ᱾ ᱚᱱᱟ ᱞᱟᱹᱜᱤᱫ ᱪᱟᱭ ᱫᱷᱚᱨᱚᱢ ᱠᱳᱰ᱾ ᱟᱨ ᱚᱱᱟ ᱵᱟᱝ ᱠᱟᱛᱮ ᱥᱚᱵ ᱥᱚᱢᱚᱭ ᱜᱮ, ᱪᱟᱦᱮ ᱥᱮᱱᱴᱨᱟᱞ ᱜᱚᱵᱷᱚᱨᱱᱢᱮᱱᱴ, ᱪᱟᱦᱮ ᱥᱴᱮᱴ ᱜᱚᱵᱷᱚᱨᱱᱢᱮᱱᱴ, ᱤᱧ ᱫᱚ ᱨᱟᱥᱴᱨᱚ ᱵᱤᱜᱽᱜᱟᱱ ᱥᱟᱛᱟᱢ ᱨᱮᱱ ᱥᱴᱩᱰᱮᱱᱴ ᱠᱟᱹᱱᱟᱹᱧ, ᱠᱟᱛᱷᱟᱧ ᱢᱮᱱ ᱜᱮᱭᱟ, ᱤᱧᱟᱹᱜ ᱦᱚᱠ ᱢᱮᱱᱟᱜ ᱛᱤᱧᱟ ᱨᱟᱡᱽᱱᱤᱛᱤ ᱟᱛᱮ ᱢᱮᱱ ᱨᱮᱱᱟᱜ᱾ ᱡᱩᱫᱤ ᱵᱚᱱ ᱧᱮᱞᱟ, ᱥᱮᱱᱴᱨᱟᱞ ᱜᱚᱵᱷᱚᱨᱱᱢᱮᱱᱴ ᱥᱮ ᱥᱴᱮᱴ ᱜᱚᱵᱷᱚᱨᱱᱢᱮᱱᱴ ᱵᱟᱨ ᱵᱟᱨ ᱪᱮᱥᱴᱟᱭᱮᱫᱟ, ᱡᱟᱦᱟᱸᱭ ᱫᱚ ᱱᱩᱠᱩ ᱠᱟᱱᱟ ᱠᱚ ᱟᱹᱫᱤᱵᱟᱹᱥᱤ, ᱡᱟᱦᱟᱸᱭ ᱫᱚ ᱥᱟᱱᱛᱟᱲ ᱠᱟᱱᱟ ᱠᱚ, ᱩᱱᱠᱩ ᱵᱨᱤᱦᱚᱛᱛᱚᱨ ᱢᱤᱫᱴᱮᱱ ᱦᱤᱱᱫᱩ ᱡᱟᱦᱟᱸ ᱠᱟᱱᱟ ᱠᱚ ᱨᱤᱞᱤᱡᱚᱱ, ᱚᱱᱟ ᱵᱷᱤᱛᱤᱨ ᱨᱮ ᱠᱷᱳᱲ ᱨᱮᱱᱟᱜ ᱪᱮᱥᱴᱟᱭᱮᱫᱟ᱾ ᱟᱨ ᱚᱱᱟ ᱠᱷᱟᱹᱛᱤᱨ ᱜᱮ ᱦᱩᱭᱩᱜ ᱠᱟᱱᱟ ᱜᱚᱱᱚ ᱵᱤᱵᱟᱦᱚ ᱟᱨᱚ ᱮᱢᱟᱱ ᱛᱮᱱᱟᱜ᱾ ᱟᱵᱚ ᱥᱚᱱᱛᱚᱨ ᱨᱮᱱᱟᱜ ᱞᱟᱹᱠᱛᱤ ᱢᱮᱱᱟᱜᱼᱟ᱾ ᱟᱵᱚᱣᱟᱜ ᱫᱷᱚᱨᱚᱢ ᱠᱚᱨᱚᱢ ᱪᱮᱫᱟᱜ ᱵᱚᱱ ᱦᱤᱲᱤᱧᱟ? ᱟᱵᱚᱨᱮᱱ ᱦᱟᱱᱮ ᱥᱮᱫᱟᱭ ᱥᱮᱫᱟᱭ ᱟᱵᱚᱨᱮᱱ ᱵᱟᱹᱵᱩ ᱦᱟᱲᱟᱢ ᱠᱚ ᱡᱟᱦᱟᱸ ᱞᱩᱛᱩᱨ ᱨᱮᱠᱚ ᱨᱮᱵᱮᱫ ᱦᱚᱴᱚ ᱟᱠᱟᱫ ᱵᱚᱱᱟ, "ᱵᱟᱹᱵᱩ, ᱟᱢᱟᱜ ᱫᱚ ᱥᱟᱹᱨᱤ ᱫᱷᱚᱨᱚᱢ ᱠᱟᱱᱟ", ᱚᱱᱟ ᱥᱟᱹᱨᱤ ᱫᱷᱚᱨᱚᱢ ᱢᱟᱱᱟᱣ ᱨᱮᱱᱟᱜ ᱫᱤᱱ ᱦᱮᱡ ᱠᱟᱱᱟ᱾ ᱡᱟᱦᱟᱸᱭ ᱡᱩᱫᱤ ᱠᱩᱨᱩᱢᱩᱴᱩᱭᱟᱭ, ᱡᱟᱦᱟᱸᱭ ᱡᱩᱫᱤ ᱢᱮᱱᱟ, "ᱪᱚᱞᱚ ᱜᱚᱱᱚ ᱵᱤᱵᱟᱦᱚ ᱦᱚᱵᱮ", ᱥᱚᱸᱜᱮ ᱥᱚᱸᱜᱮ ᱩᱱᱤ ᱩᱛᱛᱚᱨ ᱮᱢ ᱦᱩᱭᱩᱜᱼᱟ, "ᱱᱤᱭᱟᱹ ᱫᱚ ᱟᱞᱮᱭᱟᱜ ᱫᱷᱚᱨᱚᱢ ᱨᱮᱱᱟᱜ ᱟᱹᱨᱤ ᱵᱟᱝ ᱠᱟᱱᱟ, ᱱᱚᱣᱟ ᱡᱩᱫᱤ ᱯᱮ ᱠᱩᱨᱩᱢᱩᱴᱩᱭᱟ, ᱛᱟᱦᱞᱮ ᱟᱞᱮ ᱥᱟᱱᱛᱟᱲ, ᱥᱟᱱᱛᱟᱲ ᱞᱮᱠᱟ ᱠᱟᱛᱮ ᱞᱮ ᱯᱨᱚᱛᱤᱵᱟᱫᱟ, ᱱᱚᱣᱟ ᱞᱮ ᱵᱤᱨᱳᱫᱷᱮᱭᱟ᱾" ᱵᱟᱹᱵᱩ ᱛᱟᱠᱚ, ᱵᱤᱥᱮᱥ ᱠᱟᱛᱮ ᱵᱟᱹᱵᱩ ᱛᱟᱠᱚ ᱡᱟᱦᱟᱸᱭ ᱚᱞᱚᱜ ᱯᱟᱲᱦᱟᱜ ᱯᱮ ᱥᱮᱬᱟᱭᱮᱫᱟ, ᱭᱩᱛᱷ ᱠᱟᱱᱟ ᱯᱮ, ᱢᱤᱫᱴᱮᱡ ᱠᱟᱛᱷᱟ ᱵᱟᱨ ᱵᱟᱨ ᱧᱮᱞᱟ, ᱡᱟᱦᱟᱸᱭ ᱠᱚ ᱯᱩᱨᱩᱫᱷᱩᱞ ᱠᱟᱱᱟ ᱠᱚ, ᱵᱚᱭᱚᱥᱠᱚ ᱦᱚᱲ, ᱩᱱᱠᱩ ᱫᱚᱠᱚ ᱟᱵᱚᱣᱟᱜ ᱫᱷᱚᱨᱚᱢ ᱠᱚ ᱵᱟᱧᱪᱟᱣ ᱫᱚᱦᱚᱭᱮᱫᱟ, ᱫᱷᱚᱨᱚᱢ ᱠᱚ ᱪᱟᱨᱪᱟᱭᱟ᱾ ᱢᱮᱱᱠᱷᱟᱱ ᱫᱷᱚᱨᱚᱢ ᱤᱫᱤ ᱠᱟᱛᱮ ᱞᱟᱹᱲᱦᱟᱹᱭ ᱞᱟᱹᱜᱤᱫ ᱭᱩᱛᱷ ᱪᱟᱭ᱾ ᱡᱟᱦᱟᱸ ᱥᱟᱶᱛᱟ ᱨᱮᱱ ᱭᱩᱛᱷ ᱵᱟᱭ ᱦᱤᱡᱩᱜᱼᱟ, ᱡᱟᱦᱟᱸ ᱥᱟᱶᱛᱟ ᱨᱮ ᱮᱰᱩᱠᱮᱴ ᱯᱟᱨᱥᱚᱱ ᱵᱟᱭ ᱦᱤᱡᱩᱜᱼᱟ, ᱚᱱᱟ ᱥᱟᱶᱛᱟ ᱨᱮᱱᱟᱜ ᱪᱮᱫ ᱜᱮ ᱵᱟᱝ ᱵᱟᱧᱪᱟᱜᱼᱟ, ᱪᱟᱦᱮ ᱚᱱᱟ ᱦᱩᱭ ᱪᱚ ᱥᱟᱶᱛᱟ ᱦᱩᱭ ᱪᱚ, ᱪᱟᱦᱮ ᱫᱷᱚᱨᱚᱢ ᱦᱩᱭ ᱪᱚ᱾ ᱤᱱᱟᱹ ᱞᱟᱹᱜᱤᱫ ᱭᱩᱛᱷ ᱪᱟᱭ᱾ ᱟᱯᱮ ᱧᱮᱞ ᱠᱟᱫᱟ ᱯᱮ ᱨᱟᱢ ᱱᱚᱵᱚᱢᱤ? ᱨᱟᱢ ᱱᱚᱵᱚᱢᱤ ᱨᱮ ᱩᱱᱠᱩ ᱦᱤᱱᱫᱩ ᱨᱮᱱ ᱭᱩᱛᱷ ᱠᱚ ᱪᱮᱫ ᱞᱮᱠᱟ ᱠᱚ ᱫᱚᱱᱟ? ᱟᱯᱮ ᱯᱮ ᱧᱮᱞ ᱠᱟᱫᱟ ᱢᱚᱦᱚᱨᱚᱢ ᱨᱮ ᱢᱩᱥᱞᱟᱹ ᱠᱚ ᱫᱚᱱᱟ? ᱟᱵᱚ ᱥᱟᱱᱛᱟᱲ ᱫᱚ ᱛᱤᱥ ᱠᱚ ᱫᱚᱱᱟ? ᱥᱟᱱᱛᱟᱲ ᱭᱩᱛᱷ ᱠᱟᱱᱟ ᱠᱚ, ᱥᱟᱱᱛᱟᱲ ᱨᱮᱱ ᱭᱩᱛᱷ ᱪᱟᱭ᱾ ᱥᱟᱱᱛᱟᱲ ᱭᱩᱛᱷ ᱞᱟᱦᱟ ᱯᱮ, ᱡᱟᱦᱟᱸ ᱛᱤᱱᱟᱹᱜ ᱮᱰᱩᱠᱮᱴᱮᱰ ᱯᱟᱨᱥᱚᱱ ᱢᱮᱱᱟᱜ ᱯᱮ, ᱫᱮᱞᱟ ᱞᱟᱦᱟ ᱯᱮ ᱥᱮ, ᱫᱷᱚᱨᱚᱢ ᱠᱳᱰ ᱵᱚᱱ ᱧᱟᱢᱟ᱾ ᱟᱵᱚ ᱨᱤᱞᱤᱡᱤᱭᱟᱥ ᱢᱟᱭᱱᱚᱨᱤᱴᱤ ᱨᱮᱱᱟᱜ ᱡᱟᱦᱟᱸ ᱦᱚᱠ ᱢᱮᱱᱟᱜᱼᱟ, ᱡᱟᱦᱟᱸ ᱯᱷᱮᱥᱤᱞᱤᱴᱤ ᱢᱮᱱᱟᱜᱼᱟ, ᱜᱚᱵᱷᱚᱨᱱᱢᱮᱱᱴ ᱵᱟᱡᱮᱴ ᱨᱮᱱᱟᱜ ᱠᱟᱹᱣᱰᱤ ᱡᱟᱦᱟᱸ ᱢᱮᱱᱟᱜᱼᱟ, ᱚᱱᱟ ᱟᱹᱫᱟᱹᱭ ᱠᱟᱛᱮ ᱵᱚᱱ ᱟᱲᱟᱜᱟ᱾ ᱡᱩᱫᱤ ᱵᱟᱵᱚᱱ ᱢᱤᱫᱚᱜᱼᱟ ᱱᱤᱛ, ᱪᱮᱫ ᱪᱤᱠᱟᱹᱜᱼᱟ? ᱪᱮᱫ ᱵᱷᱚᱭᱚᱝᱠᱚᱨ ᱚᱵᱚᱥᱛᱷᱟ ᱫᱤᱥᱟᱹᱭ ᱯᱮ᱾ ᱵᱟᱲᱟᱭᱟᱯᱮ ᱛᱚ, ᱵᱟᱲᱟᱭᱟᱯᱮ ᱥᱟᱱᱟᱢ ᱦᱚᱲ ᱜᱮ ᱞᱩᱜᱩ ᱵᱩᱨᱩ, ᱢᱟᱨᱟᱝ ᱵᱩᱨᱩ, ᱡᱩᱜᱽ ᱡᱟᱦᱮᱨ ᱛᱷᱟᱱ, ᱟᱵᱚ ᱟᱡᱚᱫᱤᱭᱟᱹ ᱨᱮ ᱦᱚᱞᱟ ᱜᱮ ᱤᱧ ᱨᱮᱞᱤ ᱨᱤᱧ ᱛᱟᱦᱮᱸ ᱠᱟᱱᱟ᱾ ᱟᱯᱮ ᱤᱭᱩᱴᱤᱭᱩᱵ ᱯᱮ ᱧᱮᱞᱟ, ᱥᱚᱥᱤᱠᱟᱱᱛᱚ ᱢᱩᱨᱢᱩ, ᱚᱸᱰᱮ ᱤᱭᱩᱴᱤᱭᱩᱵ ᱯᱮ ᱧᱮᱞᱟ ᱯᱮ ᱥᱮ ᱤᱭᱟᱹ ᱯᱮ ᱧᱮᱞᱟ, ᱟᱞᱮ ᱜᱚᱴᱟ ᱞᱮ ᱫᱟᱬᱟᱭ ᱫᱟᱞᱮ᱾ ᱟᱡᱚᱫᱤᱭᱟᱹ ᱵᱩᱨᱩ ᱵᱟᱧᱪᱟᱣ, ᱚᱸᱰᱮ ᱴᱩᱨᱜᱟ ᱯᱟᱢᱯ ᱥᱴᱳᱨᱮᱡᱽ, ᱵᱟᱸᱫᱩᱝ ᱱᱟᱞᱟ, ᱠᱟᱱᱴᱷᱟᱞ ᱡᱷᱟᱨᱱᱟ ᱨᱮ ᱯᱨᱚᱡᱮᱠᱴ ᱯᱮ ᱠᱚᱨᱟᱣᱟ ᱟᱨ ᱢᱟᱨᱟᱝ ᱵᱩᱨᱩ ᱛᱷᱟᱱ ᱯᱮ ᱰᱩᱵᱩᱭᱟ᱾ ᱚᱠᱚᱭ ᱦᱤᱢᱢᱚᱛ ᱛᱟᱦᱮᱸ ᱠᱟᱱᱟ? ᱠᱳᱞᱠᱟᱛᱟᱭ ᱡᱚᱠᱷᱚᱱ ᱮᱭᱟᱨᱯᱳᱨᱴ ᱠᱚ ᱥᱚᱢᱯᱨᱚᱥᱟᱨ ᱫᱟ, ᱢᱤᱫᱴᱮᱱ ᱢᱚᱥᱡᱤᱫ ᱦᱚᱛᱮᱡ ᱛᱮ ᱚᱱᱟ ᱡᱟᱭᱜᱟ ᱵᱟᱠᱚ ᱦᱟᱛᱟᱣ ᱫᱟᱲᱮ ᱠᱟᱫᱟ᱾ ᱢᱤᱫᱴᱮᱱ ᱢᱚᱥᱡᱤᱫ ᱢᱮᱱᱟᱜᱼᱟ, ᱛᱟᱭ ᱮᱭᱟᱨᱯᱳᱨᱴᱮᱨ ᱥᱚᱢᱯᱨᱚᱥᱟᱨᱚᱱ ᱦᱚᱵᱮ ᱱᱟ᱾ ᱟᱨ ᱟᱹᱫᱤᱵᱟᱹᱥᱤ ᱥᱟᱶᱛᱟᱞদের ᱛᱚ ᱫᱷᱚᱨᱚᱢ ᱱᱟᱭ, ᱩᱣᱟদের ᱡᱚᱢᱤ ᱱᱟᱣ, ᱩᱣᱟদের ᱡᱚᱝᱜᱚᱞ ᱱᱟᱣ, ᱩᱣᱟদের ᱡᱟᱱᱟᱢ ᱰᱤᱸᱰᱟᱹ ᱵᱷᱤᱴᱟᱹ ᱢᱟᱹᱴᱤ ᱡᱚᱛᱚ ᱨᱟᱡᱽ ᱠᱚᱯᱮ᱾ ᱪᱮᱫᱟᱜ ᱦᱩᱭᱩᱜᱼᱟ? ᱢᱤᱫᱴᱮᱱ ᱢᱚᱥᱡᱤᱫ ᱡᱩᱫᱤ ᱩᱱ ᱢᱟᱨᱟᱝ ᱥᱚᱨᱠᱟᱨ ᱟᱴᱚᱠ ᱫᱟᱲᱮᱭᱟᱜᱼᱟ, ᱟᱵᱚᱣᱟᱜ ᱪᱤᱠᱟᱹᱜ ᱠᱟᱱᱟ? ᱧᱮᱞ ᱯᱮ, ᱵᱟᱥᱛᱚᱨ ᱨᱮᱱᱟᱜ ᱚᱵᱚᱥᱛᱷᱟ ᱧᱮᱞ ᱯᱮ᱾ ᱟᱵᱚ ᱧᱮᱞ ᱢᱮ, ᱯᱚᱨᱮᱥᱱᱟᱛᱷ ᱡᱩᱜᱽ ᱡᱟᱦᱮᱨ, ᱟᱵᱚ ᱞᱩᱜᱩ ᱵᱩᱨᱩ, ᱟᱵᱚ ᱯᱟᱧᱪᱮᱛ ᱵᱩᱨᱩ, ᱟᱡᱚᱫᱤᱭᱟᱹ ᱵᱩᱨᱩ, ᱡᱚᱛᱚ ᱠᱚ ᱦᱟᱛᱟᱣ ᱮᱫᱟ, ᱡᱚᱛᱚ ᱰᱩᱵᱩᱡ ᱪᱟᱵᱟᱜ ᱠᱟᱱ ᱛᱟᱵᱚᱱᱟ, ᱡᱟᱦᱮᱨ ᱜᱟᱲ ᱠᱚ, ᱚᱲᱟᱜ ᱫᱩᱣᱟᱹᱨ ᱠᱚ᱾ ᱛᱤᱥ ᱵᱚᱱ ᱪᱮᱸᱜᱷᱟᱜᱼᱟ? ᱪᱮᱸᱜᱷᱟ ᱨᱮᱱᱟᱜ ᱞᱟᱹᱠᱛᱤ ᱢᱮᱱᱟᱜᱼᱟ᱾ ᱱᱚᱜᱼᱚᱭ ᱡᱟᱦᱟᱸ ᱞᱮᱠᱟ ᱫᱷᱚᱨᱚᱢ ᱥᱚᱢᱢᱮᱞᱚᱱ ᱦᱩᱭᱩᱜ ᱠᱟᱱ ᱛᱟᱵᱚᱱᱟ, ᱫᱷᱚᱨᱚᱢ ᱦᱮᱞᱢᱮᱞ ᱦᱩᱭᱩᱜ ᱠᱟᱱᱟ, ᱟᱹᱰᱤ ᱫᱟᱢᱟᱱ ᱫᱟᱢᱟᱱ ᱦᱚᱲ ᱢᱮᱱᱟᱜ ᱠᱚᱣᱟ, ᱱᱩᱠᱩᱣᱟᱜ ᱜᱟᱞᱚᱪ ᱠᱚᱵᱚᱱ ᱟᱸᱡᱚᱢ ᱢᱟ ᱟᱨ ᱵᱩᱡᱽ ᱠᱟᱜ ᱢᱟᱵᱚᱱ᱾ ᱟᱵᱚ ᱡᱩᱫᱤ ᱫᱷᱚᱨᱚᱢ ᱵᱟᱵᱚᱱ ᱵᱟᱧᱪᱟᱣ ᱫᱟᱲᱮᱭᱟᱜᱼᱟ, ᱟᱵᱚ ᱡᱩᱫᱤ ᱟᱵᱚᱣᱟᱜ ᱟᱹᱨᱤᱪᱟᱹᱞᱤ ᱵᱟᱵᱚᱱ ᱵᱟᱧᱪᱟᱣ ᱫᱟᱲᱮᱭᱟᱜᱼᱟ, ᱚᱱᱟ ᱟᱹᱨᱤᱪᱟᱹᱞᱤ ᱪᱮᱛᱟᱱ ᱛᱮᱜᱮ ᱟᱢ ᱫᱚ ᱮᱥᱴᱤ ᱠᱟᱱᱟᱢ᱾ ᱫᱷᱚᱨᱚᱢ ᱪᱟᱵᱟᱭᱮᱱᱟ, ᱟᱹᱨᱤᱪᱟᱹᱞᱤ ᱪᱟᱵᱟᱭᱮᱱᱟ, ᱟᱢᱟᱜ ᱥᱟᱶᱛᱟ ᱪᱟᱵᱟᱜᱼᱟ, ᱟᱢ ᱦᱚᱸᱢ ᱪᱟᱵᱟᱜᱼᱟ᱾ ᱱᱤᱭᱟᱹ ᱠᱟᱛᱷᱟ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱢᱩᱪᱟᱹᱫ ᱠᱟᱛᱷᱟ, আরে আদিবাসীরা ধরম ধরম করছে। আরে শিক্ষিত লোক যারা আছে তারা ধরম নিয়ে করে না, মানব ধর্ম। ᱢᱮᱱᱟ ᱠᱚ ᱪᱮᱫ? বিশ্বজনীন ধর্ম, মানব ধর্ম। আরে সারি ধরম, এইসব ধরম কি? মানব ধরম করো, ᱡᱚᱛᱚ ᱦᱚᱲ ᱛᱮᱵᱚᱱ ᱪᱟᱞᱟᱜᱼᱟ᱾ ᱟᱨᱮ ᱵᱟᱵᱟ, ᱟᱞᱮ ᱫᱚᱯᱮ ᱢᱟᱱᱚᱵ ᱫᱷᱚᱨᱚᱢ ᱯᱮ ᱥᱤᱠᱷᱟᱹᱣ ᱞᱮᱭᱟ, ᱟᱨ ᱟᱯᱮ ᱫᱚ ᱫᱤᱱ ᱠᱮ ᱫᱤᱱ ᱯᱮ ᱧᱮᱞᱟ, ᱜᱚᱴᱟ ᱫᱩᱱᱤᱭᱟᱹ ᱨᱮ ᱢᱚᱱᱫᱤᱨ ᱵᱟᱹᱲᱛᱤᱜ ᱠᱟᱱᱟ, ᱢᱚᱥᱡᱤᱫ ᱵᱟᱹᱲᱛᱤᱜ ᱠᱟᱱᱟ, ᱪᱟᱨᱪ ᱵᱟᱹᱲᱛᱤᱜ ᱠᱟᱱᱟ᱾ ᱩᱱᱠᱩ ᱫᱚ ᱟᱱᱮᱰᱩᱠᱮᱴᱮᱰ ᱯᱟᱨᱥᱚᱱ ᱛᱚ, ᱩᱱᱠᱩ ᱫᱚ ᱟᱱᱮᱰᱩᱠᱮᱴᱮᱰ ᱯᱟᱨᱥᱚᱱ᱾ ᱪᱮᱫᱟᱜ ᱠᱚ ᱵᱟᱹᱲᱛᱤᱭᱮᱫᱟ? ᱪᱮᱫᱟᱜ ᱢᱚᱱᱫᱤᱨ ᱵᱟᱹᱲᱛᱤᱜ ᱠᱟᱱᱟ? ᱢᱚᱬᱮ ᱢᱚᱬᱮ ᱦᱚᱱᱩᱢᱟᱱ ᱢᱚᱱᱫᱤᱨ, ᱢᱚᱬᱮ ᱢᱚᱬᱮ ᱠᱟᱞᱤ ᱢᱚᱱᱫᱤᱨ, ᱯᱨᱚᱛᱛᱮᱠᱴᱤ ᱯᱟᱲᱟᱭ ᱯᱟᱸᱪ ᱡᱚᱱ ᱦᱚᱞᱮᱣ ᱢᱚᱥᱡᱤᱫ᱾ ᱪᱮᱫᱟᱜ? ᱵᱟᱲᱟᱭᱟᱠᱚ, ᱚᱱᱟ ᱢᱚᱱᱫᱤᱨ ᱛᱟᱞᱟᱛᱮ, ᱚᱱᱟ ᱢᱚᱥᱡᱤᱫ ᱛᱟᱞᱟᱛᱮ ᱡᱩᱢᱤᱫ ᱫᱟᱲᱮ ᱛᱮᱭᱟᱨᱚᱜᱼᱟ᱾ ᱚᱱᱟ ᱡᱟᱭᱜᱟ ᱡᱟᱦᱟᱸ ᱠᱟᱱᱟ, ᱚᱸᱰᱮ ᱡᱩᱫᱤ ᱢᱤᱫᱴᱟᱝ ᱨᱟᱢ ᱢᱚᱱᱫᱤᱨ ᱦᱩᱭᱱᱟ, ᱚᱸᱰᱮ ᱡᱩᱫᱤ ᱢᱤᱫᱴᱟᱝ ᱦᱚᱱᱩᱢᱟᱱ ᱢᱚᱱᱫᱤᱨ ᱦᱩᱭᱱᱟ, ᱚᱸᱰᱮ ᱡᱩᱫᱤ ᱢᱤᱫᱴᱟᱝ ᱢᱚᱥᱡᱤᱫ ᱦᱩᱭᱱᱟ, ᱚᱠᱚᱭᱟᱜ ᱦᱤᱢᱢᱚᱛ ᱵᱟᱹᱱᱩᱜᱼᱟ, ᱥᱚᱨᱠᱟᱨᱟᱜ ᱦᱤᱢᱢᱚᱛ ᱵᱟᱹᱱᱩᱜᱼᱟ, ᱩᱱᱤ ᱚᱪᱚᱜᱮᱭᱟ᱾ ᱟᱨ ᱟᱵᱚ ᱡᱟᱦᱮᱨ ᱜᱟᱲ ᱵᱟᱵᱚᱱ ᱵᱟᱧᱪᱟᱣ ᱫᱟᱲᱮᱭᱟᱜ ᱠᱟᱱᱟ᱾ ᱩᱭᱦᱟᱹᱨ ᱨᱮᱱᱟᱜ ᱥᱚᱢᱚᱭ ᱦᱮᱡ ᱠᱟᱱᱟ᱾ ᱭᱩ ᱛᱟᱠᱚ, ᱵᱟᱵᱟ ᱛᱟᱠᱚ, ᱥᱟᱱᱟᱢ ᱦᱚᱲ ᱴᱷᱮᱱ ᱮᱠᱫᱚᱢ ᱢᱟᱱᱮ ᱵᱟᱨ ᱛᱤ ᱡᱳᱲ ᱠᱟᱛᱮ ᱱᱮᱦᱚᱨ, ᱵᱟᱧᱪᱟᱣ ᱦᱩᱭᱩᱜ ᱛᱟᱵᱚᱱᱟ ᱫᱷᱚᱨᱚᱢ, ᱵᱟᱧᱪᱟᱣ ᱦᱩᱭᱩᱜ ᱛᱟᱵᱚᱱᱟ ᱥᱟᱶᱛᱟ, ᱵᱟᱧᱪᱟᱣ ᱦᱩᱭᱩᱜ ᱛᱟᱵᱚᱱᱟ ᱫᱷᱚᱨᱚᱢ ᱜᱟᱲ᱾ ᱟᱨ ᱡᱟᱦᱟᱸᱭ ᱵᱟᱹᱭᱨᱤ ᱡᱩᱫᱤ ᱱᱚᱣᱟ ᱤᱫᱤ ᱞᱟᱦᱟᱜᱼᱟ, ᱮᱱᱛᱮ ᱠᱷᱟᱱ ᱟᱞᱚᱵᱚᱱ ᱦᱤᱲᱤᱧ ᱢᱟ, ᱟᱵᱚ ᱫᱚ ᱥᱟᱱᱛᱟᱲ ᱠᱟᱱᱟ ᱵᱚᱱ᱾ ᱞᱟᱹᱲᱦᱟᱹᱭ, আমরা জঙ্গলে থাকি, লড়াই ভুলিনি। ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱞᱟᱹᱭ ᱟᱹᱰᱤ ᱞᱟᱹᱠᱛᱤᱧ ᱵᱩᱡᱷᱟᱹᱣ ᱞᱮᱫᱟ, ᱟᱫᱚ ᱚᱱᱟ ᱫᱚᱧ ᱮᱛᱚᱢ ᱦᱚᱴᱚ ᱠᱟᱫᱟ ᱵᱟᱹᱧ ᱞᱟᱹᱭ᱾ ᱱᱚᱜᱼᱚᱭ ᱡᱮ ᱱᱩᱭ ᱵᱟᱹᱵᱩ ᱱᱚᱣᱟᱭ ᱞᱟᱹᱭ ᱠᱮᱫᱟ ᱵᱟᱝ, ᱡᱮ ᱟᱵᱚᱨᱮᱱ ᱵᱚᱸᱜᱟ ᱵᱩᱨᱩ ᱫᱚ ᱚᱠᱟ ᱨᱮᱠᱚ ᱛᱟᱦᱮᱱ ᱠᱟᱱᱟ? ᱫᱟᱨᱮ ᱵᱩᱴᱟᱹ ᱨᱮᱠᱚ ᱛᱟᱦᱮᱱ ᱠᱟᱱᱟ, ᱡᱟᱦᱮᱨ ᱨᱮᱠᱚ ᱛᱟᱦᱮᱱ ᱠᱟᱱᱟ, ᱥᱟᱨᱡᱚᱢ ᱫᱟᱨᱮ ᱨᱮ᱾ ᱟᱨ ᱩᱱᱠᱩᱣᱟᱜ ᱤᱭᱟᱹ ᱫᱚ ᱪᱮᱫ ᱠᱟᱱ ᱛᱟᱠᱚᱣᱟ? ᱪᱷᱟᱫᱽ ᱫᱚ ᱠᱟᱱ ᱛᱟᱠᱚᱣᱟ ᱥᱮᱨᱢᱟ᱾ ᱦᱮᱸ, ᱢᱮᱱ ᱫᱟᱠᱚ ᱡᱮ ᱚᱢᱱᱤᱯᱨᱮᱡᱮᱱᱴ ᱠᱚ ᱞᱟᱹᱭ ᱫᱟ, ᱥᱚᱨᱵᱚᱛᱨᱚ ᱵᱤᱨᱟᱡᱚᱢᱟᱱ ᱵᱟᱝᱞᱟ ᱛᱮᱠᱚ ᱞᱟᱹᱭᱟ᱾ ᱛᱚ ᱟᱵᱚᱨᱮᱱ ᱫᱚ ᱢᱮᱱ ᱫᱟᱵᱚᱱ ᱢᱟᱨᱟᱝ ᱵᱩᱨᱩ᱾ ᱛᱚ ᱢᱟᱨᱟᱝ ᱵᱩᱨᱩ ᱤᱧ ᱥᱮᱱ ᱞᱮᱱᱟ ᱚᱱᱟ ᱤᱭᱟᱹᱨᱮ, ᱵᱟᱨᱱᱤ ᱜᱷᱟᱴ᱾ ᱤᱧ ᱵᱟᱭ ᱜᱚᱛᱚ ᱞᱮᱱ ᱥᱚᱢᱚᱭ ᱡᱚᱠᱷᱚᱱ ᱡᱟᱝ ᱵᱟᱦᱟ ᱤᱧ ᱥᱮᱱ ᱞᱮᱱᱟ ᱵᱟᱝ, ᱟᱫᱚ ᱠᱚ ᱩᱫᱩᱜ ᱟᱹᱧ ᱠᱟᱱᱟ ᱢᱤᱫᱴᱟᱝ ᱚᱲᱟᱜ 10 ᱯᱷᱩᱴ ᱵᱟᱭ 10 ᱯᱷᱩᱴ, ᱢᱮᱱ ᱫᱟᱠᱚ ᱱᱚᱣᱟ ᱫᱚ ᱢᱟᱨᱟᱝ ᱵᱩᱨᱩ ᱢᱚᱱᱫᱤᱨ ᱞᱮ ᱵᱮᱱᱟᱣ ᱮᱫᱟ᱾ ᱟᱫᱚᱧ ᱢᱮᱛᱟᱭ ᱠᱟᱱᱟ, ᱦᱮᱸᱫᱟ ᱦᱳ, ᱢᱟᱨᱟᱝ ᱵᱩᱨᱩ ᱫᱚ 10 ᱯᱷᱩᱴ 10 ᱯᱷᱩᱴ ᱨᱮᱫᱚᱭ ᱥᱟᱦᱚᱵᱟ? ᱡᱩᱫᱤ 10 ᱯᱷᱩᱴ 10 ᱯᱷᱩᱴ ᱨᱮ ᱢᱟᱨᱟᱝ ᱵᱩᱨᱩ ᱯᱮ ᱥᱟᱢᱵᱟᱣᱮᱭᱟ, ᱛᱟᱦᱚᱞᱮ ᱜᱩᱲᱩ ᱯᱩᱴᱩᱞᱩ ᱠᱟᱪᱟ ᱠᱩᱪᱟᱹ ᱠᱟᱛᱮ ᱥᱟᱢᱵᱟᱣ ᱦᱩᱭᱩᱜᱼᱟ, ᱛᱟᱦᱚᱞᱮ ᱢᱟᱨᱟᱝ ᱮ ᱛᱟᱦᱮᱱᱟ? ᱵᱟᱭ ᱛᱟᱦᱮᱱᱟ᱾ ᱛᱟᱦᱚᱞᱮ ᱢᱮᱛᱟ ᱫᱤᱠᱩᱣᱟᱜ ᱚᱱᱟ ᱥᱤᱵ ᱢᱚᱱᱫᱤᱨ ᱞᱮᱠᱟ, ᱡᱮᱢᱚᱱ ᱜᱚᱢᱵᱷᱤᱨᱟ ᱵᱷᱤᱛᱨᱤ ᱨᱮ ᱥᱤᱵ ᱮ ᱛᱟᱦᱮᱱᱟ, ᱚᱠᱚᱭ ᱦᱚᱸ ᱵᱟᱠᱚ ᱧᱮᱞᱮ᱾ ᱚᱱᱟ ᱥᱤᱸᱡᱚ ᱥᱟᱠᱟᱢ ᱟᱨ ᱵᱟᱦᱟ ᱛᱮᱜᱮ ᱮᱥᱮᱫ ᱠᱚᱜᱼᱟ, ᱚᱠᱚᱭ ᱦᱚᱸ ᱵᱟᱠᱚ ᱧᱮᱞ ᱧᱟᱢᱮᱭᱟ ᱵᱚᱸᱜᱟ ᱫᱚ᱾ ᱛᱟᱦᱚᱞᱮ ᱟᱵᱚ ᱦᱚᱸ ᱚᱱᱠᱟᱱ ᱦᱩᱭᱩᱜᱼᱟ, ᱢᱟᱨᱟᱝ ᱵᱩᱨᱩ ᱡᱩᱫᱤ ᱵᱚᱱ ᱥᱟᱢᱵᱟᱣᱮᱭᱟ ᱢᱚᱱᱫᱤᱨ ᱨᱮ, ᱛᱟᱦᱚᱞᱮ ᱢᱟᱨᱟᱝ ᱫᱚ ᱵᱟᱭ ᱛᱟᱦᱮᱱᱟ᱾ ᱢᱟᱨᱟᱝ ᱠᱟᱛᱷᱟ ᱨᱮᱭᱟᱜ ᱢᱟᱱᱮ ᱪᱮᱫ? ᱢᱟᱨᱟᱝ ᱢᱟᱱᱮ ᱦᱩᱭᱩᱜ ᱠᱟᱱᱟ ᱡᱚᱛᱚ ᱠᱷᱚᱱ ᱡᱟᱦᱟᱸᱭ ᱞᱟᱹᱴᱩ ᱩᱱᱤ ᱢᱟᱨᱟᱝ, ᱩᱱᱤ ᱠᱷᱚᱱ ᱢᱟᱨᱟᱝ ᱫᱚ ᱟᱫᱚ ᱵᱟᱹᱱᱩᱜ ᱠᱚᱣᱟ᱾ Highest of all or biggest of all or tallest of all, ᱚᱱᱟ ᱜᱮᱠᱚ ᱢᱮᱛᱟᱜᱼᱟ ᱢᱟᱨᱟᱝ᱾ ᱛᱚ ᱩᱱᱤ ᱫᱚ ᱟᱵᱚ ᱫᱚ ᱢᱚᱱᱫᱤᱨ ᱨᱮ ᱡᱮᱢᱚᱱ ᱟᱞᱚᱵᱚᱱ ᱥᱟᱢᱵᱟᱣ ᱢᱟ, ᱛᱟᱦᱚᱞᱮ ᱠᱷᱟᱱ ᱫᱚ ᱱᱚᱣᱟ ᱢᱟᱨᱟᱝ ᱵᱩᱨᱩ ᱠᱟᱛᱷᱟ ᱨᱮᱭᱟᱜ ᱛᱟᱛᱯᱚᱨᱡᱚ ᱜᱮ, ᱱᱚᱣᱟ ᱥᱤᱜᱱᱤᱯᱷᱤᱠᱮᱱᱥ ᱜᱮ, ᱱᱚᱣᱟ ᱨᱮᱭᱟᱜ ᱚᱨᱛᱷᱚ ᱜᱮ, ᱱᱚᱣᱟ ᱨᱮᱭᱟᱜ ᱢᱟᱱᱮ ᱜᱮ ᱪᱟᱵᱟ ᱩᱛᱟᱹᱨᱚᱜᱼᱟ᱾ ᱟᱵᱚ ᱡᱩᱫᱤ ᱩᱱᱠᱩ ᱧᱮᱞᱛᱮ ᱚᱱᱠᱟ ᱵᱚᱱ ᱵᱮᱱᱟᱣᱟ, ᱟᱵᱚ ᱵᱚᱱ ᱵᱮᱱᱟᱣ ᱠᱷᱟᱱ ᱚᱱᱠᱟ ᱜᱚᱴᱟ ᱵᱚᱱ ᱵᱮᱲᱦᱟᱭ ᱛᱮᱵᱚᱱ ᱮᱥᱮᱫ ᱠᱟᱜᱼᱟ, ᱰᱤᱢᱟᱨᱠᱮᱥᱚᱱ ᱠᱟᱛᱮ ᱵᱚᱱ ᱵᱮᱲ ᱠᱟᱛᱮ ᱵᱚᱱ ᱮᱥᱮᱫᱟ, ᱮᱱᱠᱨᱳᱪᱢᱮᱱᱴ ᱡᱟᱛᱮ ᱵᱟᱝ ᱦᱩᱭᱩᱜ ᱢᱟ᱾ ᱠᱤᱱᱛᱩ ᱡᱮᱢᱚᱱ ᱚᱱᱠᱟ ᱦᱩᱲᱩᱯᱤ ᱨᱮ ᱵᱤᱧ ᱥᱟᱢᱵᱟᱣ ᱞᱮᱠᱟ ᱜᱩᱰᱞᱩ ᱯᱩᱰᱞᱩ ᱠᱟᱛᱮ, ᱚᱱᱠᱟᱱ ᱡᱮᱢᱚᱱ ᱢᱟᱨᱟᱝ ᱵᱩᱨᱩ ᱡᱮᱢᱚᱱ ᱚᱱᱟ 10 ᱯᱷᱩᱴ ᱵᱟᱭ 10 ᱯᱷᱩᱴ ᱚᱲᱟᱜ ᱟᱞᱚᱵᱚᱱ ᱥᱟᱢᱵᱟᱣ ᱢᱟ᱾ ᱤᱱᱟᱹᱜᱮ ᱠᱟᱛᱷᱟ ᱤᱧ ᱩᱭᱦᱟᱹᱨ ᱟᱹᱫᱤᱧ ᱛᱟᱦᱮᱸ ᱠᱟᱱᱟ, ᱚᱱᱟᱧ ᱞᱟᱹᱭᱟᱫ ᱯᱮᱭᱟ᱾ ᱡᱚᱦᱟᱨ᱾